ᱡᱚᱛᱚ ᱠᱚ ᱡᱚᱦᱟᱨ ᱜᱮ ᱜᱟᱛᱮ ᱠᱚ, ᱛᱮᱦᱮᱧ ᱫᱚ ᱠᱟᱱ ᱛᱟᱵᱚᱱᱟ 30 ᱰᱮᱡᱽ ᱡᱳᱜᱤᱝ ᱪᱮᱞᱮᱧᱡᱽ ᱨᱮᱭᱟᱜ ᱰᱮ 7᱾ ᱛᱚ ᱜᱟᱛᱮ ᱠᱚ, ᱱᱤᱛᱚᱜ ᱡᱳᱜᱤᱝ ᱵᱷᱟᱜᱟᱣ ᱮᱱᱟ᱾ ᱱᱤᱛᱚᱜ ᱴᱟᱭᱤᱢ ᱦᱩᱭ ᱠᱟᱱᱟ 5ᱴᱟ ᱵᱟᱡᱟ ᱟᱨ ᱚᱲᱟᱜ ᱠᱷᱚᱱᱤᱧ ᱩᱰᱩᱠ ᱠᱟᱱᱟ 4ᱴᱟ 40 ᱨᱮ ᱡᱳᱜᱤᱝ ᱵᱷᱟᱜᱟᱣ᱾ ᱮᱠᱷᱚᱱ ᱵᱚᱥᱛᱟ ᱵᱚᱱ ᱤᱫᱤ ᱠᱟᱜ ᱞᱮᱜᱮ᱾ ᱛᱚ ᱜᱟᱛᱮ ᱠᱚ, ᱯᱷᱤᱞᱰ ᱨᱤᱧ ᱡᱳᱜᱤᱝ ᱮᱱᱟ, ᱣᱟᱨᱠᱟᱣᱩᱴ ᱮᱱᱟᱹᱧ᱾ ᱟᱫᱚ ᱤᱧ ᱫᱚ ᱵᱷᱤᱰᱤᱭᱳ ᱨᱮᱠᱚᱨᱰ ᱞᱟᱹᱜᱤᱫ ᱚᱱᱟ ᱥᱠᱩᱞ ᱨᱤᱧ ᱦᱮᱡ ᱠᱟᱱᱟ᱾ ᱪᱮᱫᱟᱜ ᱡᱮ ᱴᱨᱟᱭᱯᱚᱰ ᱱᱤᱛ ᱦᱟᱹᱵᱤᱡ ᱵᱟᱹᱧ ᱡᱩᱛ ᱠᱟᱫᱟ, ᱢᱟᱱᱮ ᱨᱟᱹᱯᱩᱫ ᱠᱟᱱ ᱛᱤᱧᱟᱹ, ᱵᱟᱹᱧ ᱟᱴᱷᱟᱣ ᱠᱟᱫᱟ᱾ ᱛᱚ ᱚᱸᱰᱮ ᱵᱚᱱ ᱫᱚᱦᱚᱭᱟ, ᱦᱟᱸᱰᱮ ᱵᱚᱱ ᱫᱚᱦᱚᱭᱟ ᱟᱨ ᱵᱚᱱ ᱣᱟᱨᱠᱟᱣᱩᱴ ᱚᱸᱰᱮ ᱛᱷᱚᱲᱟ ᱜᱟᱱ᱾ ᱯᱷᱟᱭᱱᱟᱞᱤ ᱜᱟᱛᱮ ᱠᱚ, ᱡᱳᱜᱤᱝ ᱵᱷᱟᱜᱟᱣ ᱮᱱᱟ ᱱᱤᱛ ᱫᱚ, ᱣᱟᱨᱠᱟᱣᱩᱴ ᱵᱷᱟᱜᱟᱣ᱾ ᱟᱫᱚ ᱵᱚᱰᱤᱧ ᱫᱮᱠᱷᱟᱣ ᱯᱮ ᱞᱟᱹᱜᱤᱫ, ᱠᱷᱟᱰᱭᱟ ᱵᱚᱰᱤ᱾ Don't tell me, feel nothing. Don't tell me. ᱛᱚ ᱜᱟᱛᱮ ᱠᱚ, ᱱᱤᱛ ᱫᱚᱵᱚᱱ ᱜᱟᱞᱢᱟᱨᱟᱜᱼᱟ ᱯᱷᱤᱞᱢ ᱨᱮᱭᱟᱜ᱾ ᱛᱚ ᱛᱮᱦᱮᱧ ᱫᱚᱵᱚᱱ ᱜᱟᱞᱢᱟᱨᱟᱜᱼᱟ ᱦᱚᱞᱤᱣᱩᱰ ᱠᱷᱚᱱ ᱴᱟᱠᱞᱩ ᱦᱤᱨᱳ ᱡᱮᱥᱚᱱ ᱥᱴᱮᱛᱷᱟᱢ᱾ ᱱᱩᱭ ᱦᱤᱨᱳᱣᱟᱜ ᱛᱤᱱᱟᱹᱜ ᱯᱷᱤᱞᱢ ᱧᱮᱞ ᱠᱟᱫᱟ ᱵᱟᱝ, ᱚᱠᱚᱭ ᱦᱤᱨᱳ ᱦᱚᱸ ᱢᱟᱱᱮ ᱱᱩᱭ ᱫᱚ ᱵᱟᱠᱚ ᱦᱟᱨᱟᱣ ᱫᱟᱲᱮᱣᱟᱭᱟ᱾ ᱦᱤᱨᱳ ᱦᱩᱭᱩᱜ ᱨᱮᱦᱚᱸ ᱵᱟᱠᱚ ᱦᱟᱨᱟᱣ ᱫᱟᱲᱮᱣᱟᱭᱟ ᱟᱨ ᱜᱚᱴᱟ ᱦᱩᱭᱩᱜ ᱨᱮᱦᱚᱸ ᱵᱟᱠᱚ ᱦᱟᱨᱟᱣ ᱫᱟᱲᱮᱣᱟᱭᱟ, ᱤᱱᱟᱹᱜ ᱠᱷᱟᱛᱨᱟ ᱜᱮᱭᱟ᱾ ᱛᱚ ᱩᱱᱤᱭᱟᱜ ᱯᱮᱭᱟ ᱯᱷᱤᱞᱢ ᱤᱧ ᱞᱟᱹᱭ ᱟᱯᱮ ᱠᱟᱱᱟ᱾ ᱛᱚ ᱧᱮᱞ ᱯᱮ, ᱦᱚᱵᱥ ᱮᱱᱰ ᱥᱚ, ᱩᱱᱤ ᱵᱟᱨᱭᱟ ᱴᱟᱠᱞᱩ ᱦᱮᱱᱟᱜ ᱠᱤᱱᱟ, ᱚᱱᱟ ᱦᱚᱸ ᱟᱹᱰᱤ ᱢᱚᱡᱟ ᱜᱮᱭᱟ᱾ तुम जानते नहीं हमारा पाला किससे पड़ा है। ᱟᱨ ᱧᱮᱞ ᱯᱮ ᱢᱮᱜ 1, 2 ᱧᱮᱞ ᱯᱮ᱾ जोनस, तुम्हारी मदद चाहिए। खाई के 25,000 फीट गहराई से जबरदस्त समुद्री हलचल के संकेत मिल रहे हैं। ᱟᱨ ᱵᱤ ᱠᱤᱯᱟᱨ᱾ Hey, shakala, bukala, kala, kala, jik tak duma, muk pot, gumke. Working ᱢᱮᱱ ᱦᱚᱸ ᱢᱚᱡᱽ ᱜᱮᱭᱟ, ᱡᱚᱛᱚ ᱴᱷᱤᱠ ᱜᱮᱭᱟ, ᱧᱮᱞ ᱯᱮ ᱦᱟᱸᱜ᱾ All of this is for a girl.